ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧ ᱫᱚ ᱢᱤᱫ ᱨᱟᱹᱥᱠᱟᱹ ᱠᱷᱚᱵᱚᱨ ᱟᱹᱜᱩ ᱠᱟᱛᱮ ᱞᱤᱧ ᱥᱮᱴᱮᱨ ᱟᱠᱟᱱᱟ᱾ ᱮ ᱜᱚ, ᱦᱳᱭ, ᱚᱱᱟ ᱨᱟᱹᱥᱠᱟᱹ ᱠᱷᱚᱵᱚᱨ ᱠᱟᱹᱴᱤᱡ ᱞᱟᱹᱭ ᱟᱠᱚ ᱢᱮᱥᱮ᱾ ᱟᱢ ᱜᱮ ᱞᱟᱹᱭ ᱟᱠᱚ ᱢᱮᱥᱮ, ᱤᱧ ᱫᱚ ᱚᱠᱟ ᱞᱮᱠᱟᱧ ᱞᱟᱹᱭ ᱟᱠᱚᱣᱟ? ᱦᱮᱸ᱾ ᱨᱟᱹᱥᱠᱟᱹ ᱠᱷᱚᱵᱚᱨ ᱫᱚ ᱦᱩᱭᱩᱜ ᱠᱟᱱᱟ, ᱠᱤᱪᱷᱩ ᱫᱤᱱ ᱞᱟᱦᱟ ᱨᱮ, ᱦᱮᱸ᱾ ᱮ ᱵᱟᱯ ᱨᱮ, ᱱᱩᱭᱮ ᱠᱷᱩᱜᱟᱭ, ᱛᱟᱯᱚᱨᱮ ᱤᱥᱠᱤᱨᱚᱜᱼᱟᱭ, ᱛᱟᱯᱚᱨᱮ ᱠᱷᱟᱨᱟᱜᱟᱭ, ᱛᱷᱩᱭᱟᱭ, ᱪᱤᱠᱟᱹᱭᱟᱭ, ᱫᱟᱜ ᱮ ᱧᱩᱭᱟᱭ᱾ ᱵᱟᱝᱟ, ᱵᱟᱝᱟ, ᱫᱟᱜ ᱠᱚᱫᱚ ᱵᱟᱹᱧ ᱟᱹᱜᱩ ᱠᱟᱜᱼᱟ᱾ ᱞᱟᱹᱭ ᱢᱮ, ᱞᱟᱹᱭ ᱢᱮ᱾ ᱞᱟᱹᱭᱟᱹᱧ? ᱦᱮᱸ᱾ ᱥᱮ ᱟᱢᱮᱢ ᱞᱟᱹᱭᱟ? ᱵᱟᱝᱟ, ᱟᱢ ᱜᱮ ᱞᱟᱹᱭ ᱢᱮ᱾ ᱟᱢᱟᱜ ᱢᱚᱪᱟ ᱠᱷᱚᱱ ᱜᱮ ᱵᱷᱟᱹᱜᱤ ᱟᱸᱡᱚᱢᱚᱜᱼᱟ᱾ ᱟᱪᱪᱷᱟ, ᱴᱷᱤᱠ ᱜᱮᱭᱟ᱾ ᱥᱮ ᱞᱩᱛᱩᱨ ᱥᱮᱱ ᱠᱷᱚᱱᱤᱧ ᱞᱟᱹᱭᱟ? ᱮ ᱜᱚ, ᱞᱩᱛᱩᱨ ᱫᱚ ᱵᱟᱭ ᱨᱚᱲ ᱫᱟᱲᱮᱭᱟᱜᱼᱟ᱾ ᱦᱮᱸ, ᱴᱷᱤᱠ ᱜᱮᱭᱟ ᱛᱚᱵᱮ᱾ ᱨᱟᱹᱥᱠᱟᱹ ᱠᱷᱚᱵᱚᱨ ᱫᱚ ᱦᱩᱭᱩᱜ ᱠᱟᱱᱟ, ᱠᱤᱪᱷᱩ ᱫᱤᱱ ᱞᱟᱦᱟᱨᱮ ᱯᱟᱱᱚᱢᱩᱱᱤ ᱯᱨᱚᱰᱟᱠᱥᱚᱱ ᱨᱮ ᱡᱟᱦᱟᱸ ᱵᱷᱤᱰᱤᱭᱳ ᱞᱮ ᱟᱯᱞᱳᱰ ᱞᱮᱜᱼᱟ, ᱯᱨᱤᱭᱚ ᱟᱨ ᱩᱨᱢᱤᱞᱟ ᱛᱟᱹᱠᱤᱱ, ᱮ ᱫᱩᱞᱟᱹᱲ ᱜᱟᱛᱮ ᱨᱮ, ᱚᱱᱮ ᱚᱱᱟ ᱥᱮᱨᱮᱧ ᱠᱚᱯᱤᱨᱟᱭᱤᱴ ᱞᱮᱱᱟ᱾ ᱦᱳᱭ᱾ ᱠᱚᱯᱤᱨᱟᱭᱤᱴ ᱞᱮᱱᱟ, ᱚᱱᱟ ᱵᱷᱤᱰᱤᱭᱳ ᱦᱚᱸᱞᱤᱧ ᱵᱮᱱᱟᱣ ᱞᱮᱜᱼᱟ᱾ 1 RPM company ᱯᱟᱦᱴᱟ ᱠᱷᱚᱱ ᱠᱚᱯᱤᱨᱟᱭᱤᱴ ᱦᱮᱡ ᱞᱮᱱᱟ᱾ ᱟᱨ ᱚᱱᱟ ᱵᱟᱠᱷᱨᱟ ᱟᱹᱞᱤᱧ ᱞᱤᱧ, ᱚᱱᱟ ᱟᱨ ᱫᱩᱥᱨᱟᱹ ᱨᱤᱵᱷᱤᱭᱩ ᱵᱟᱠᱷᱨᱟ ᱞᱤᱧ ᱵᱷᱮᱡᱟ ᱞᱮᱜᱼᱟ ᱟᱵᱚ ᱤᱭᱩᱴᱩᱵᱽ ᱠᱳᱢᱯᱟᱱᱤ ᱴᱷᱮᱡ᱾ ᱚᱸᱰᱮ ᱠᱚᱢᱯᱞᱮᱱ ᱞᱮᱜᱼᱟ ᱞᱤᱧ ᱡᱮ ᱱᱚᱣᱟ ᱫᱚ ᱟᱹᱞᱤᱧ ᱠᱟᱱᱟᱞᱤᱧ ᱚᱱᱚᱨ, ᱚᱨᱤᱡᱤᱱᱟᱞ ᱠᱚᱱᱴᱮᱱᱴ ᱠᱨᱤᱭᱮᱴᱚᱨ ᱠᱟᱱᱟᱞᱤᱧ, ᱪᱤᱠᱟᱹᱛᱮ ᱠᱚᱯᱤᱨᱟᱭᱤᱴ ᱮᱱᱟ? ᱦᱳᱭ᱾ ᱛᱚ ᱤᱱᱟᱹ ᱯᱚᱨᱮ ᱩᱱᱠᱩ ᱠᱚ ᱨᱤᱵᱷᱤᱭᱩ ᱠᱮᱜᱼᱟ, ᱴᱟᱭᱤᱢ ᱞᱟᱜᱟᱣᱮᱱᱟ᱾ ᱱᱚᱣᱟ ᱫᱚ ᱦᱟᱸᱜ 21 ᱛᱟᱹᱨᱤᱠᱷ ᱨᱮᱱᱟᱜ ᱜᱷᱚᱴᱚᱱᱟ ᱠᱟᱱᱟ, ᱯᱷᱮᱵᱽᱨᱩᱣᱟᱨᱤ 21 ᱛᱟᱹᱨᱤᱠᱷ᱾ ᱦᱳᱭ, ᱦᱳᱭ᱾ ᱛᱚ 21 ᱠᱷᱟᱱ 22, 23, 24, 25, 26, 27, 28, ᱚᱱᱛᱮ ᱛᱟᱦᱮᱸᱭᱮᱱᱟ 6 ᱫᱤᱱ ᱜᱟᱱ᱾ ᱟᱨ ᱱᱚᱛᱮ ᱛᱟᱦᱮᱸᱭᱮᱱᱟ ᱱᱚᱜᱼᱚᱭ ᱦᱟᱸᱜ ᱛᱮᱦᱮᱧ 11 ᱛᱟᱹᱨᱤᱠᱷ᱾ ᱦᱳᱭ, ᱦᱳᱭ᱾ ᱛᱚ ᱢᱚᱴᱟᱢᱩᱴᱤ 15 ᱫᱤᱱ ᱯᱟᱠᱟᱯᱟᱠᱤ, 15 ᱫᱤᱱ ᱦᱤᱥᱟᱹᱵ ᱞᱮᱠᱷᱟᱱ ᱫᱚ ᱤᱱᱟᱹᱜ ᱫᱤᱱ ᱜᱟᱱ ᱫᱚ ᱠᱚᱯᱤᱨᱟᱭᱤᱴ ᱨᱮᱜᱮ ᱚᱱᱟ ᱵᱷᱤᱰᱤᱭᱳ ᱛᱟᱦᱮᱸ ᱠᱟᱱᱟ᱾ ᱟᱨ ᱤᱱᱟᱹ ᱚᱠᱛᱚ ᱫᱚ ᱨᱤᱵᱷᱤᱭᱩ ᱪᱟᱹᱞᱩ ᱞᱮᱱᱟ᱾ ᱦᱳᱭ᱾ ᱨᱤᱵᱷᱤᱭᱩ ᱪᱟᱹᱞᱩ ᱞᱮᱱᱟ᱾ ᱟᱨ ᱡᱟᱦᱟᱸ ᱛᱤᱱᱟᱹᱜ ᱜᱮ ᱤᱱᱠᱚᱢ ᱦᱤᱡᱩᱜ ᱠᱟᱱ ᱛᱟᱦᱮᱸᱫ, ᱟᱫᱚ ᱟᱹᱞᱤᱧᱟᱜ ᱨᱮᱫᱚ ᱵᱟᱭ ᱥᱳᱭᱮᱫ ᱛᱟᱦᱮᱸᱫ᱾ ᱚᱱᱟ ᱫᱚ ᱪᱤᱠᱟᱹ ᱞᱮᱱᱟ, ᱚᱱᱟ ᱫᱚ ᱦᱳᱞᱰ ᱨᱮ ᱛᱟᱦᱮᱸ ᱠᱟᱱᱟ᱾ ᱦᱳᱞᱰ ᱨᱮ ᱛᱟᱦᱮᱸ ᱠᱟᱱᱟ, ᱟᱴᱠᱟᱣ ᱞᱮᱱᱟ᱾ ᱱᱤᱛᱚᱜ ᱡᱚᱠᱷᱚᱱ ᱨᱤᱵᱷᱤᱭᱩ ᱯᱚᱨᱮ ᱠᱚ ᱵᱟᱲᱟᱭ ᱠᱮᱜᱼᱟ, ᱱᱚᱣᱟ ᱨᱤᱱᱤᱡ ᱚᱨᱤᱡᱤᱱᱟᱞ ᱠᱚᱱᱴᱮᱱᱴ ᱠᱨᱤᱭᱮᱴᱚᱨ ᱫᱚ ᱯᱟᱱᱚᱢᱩᱱᱤ ᱯᱨᱚᱰᱟᱠᱥᱚᱱ ᱠᱟᱱᱟᱭ᱾ ᱦᱳᱭ᱾ ᱤᱱᱟᱹ ᱯᱚᱨᱮ ᱠᱚᱯᱤᱨᱟᱭᱤᱴ ᱦᱟᱴᱟᱭᱮᱱᱟ᱾ ᱦᱟᱴᱟᱭᱮᱱ ᱯᱚᱨᱮ ᱚᱱᱟ ᱨᱮᱵᱷᱮᱱᱤᱭᱩ ᱫᱚ ᱦᱟᱸᱜ ᱯᱟᱞᱮ ᱟᱹᱞᱤᱧᱟᱜ ᱨᱮ ᱦᱟᱸᱜ ᱦᱤᱡᱩᱜᱼᱟ, ᱚᱱᱟ ᱫᱚ ᱦᱟᱸᱜ ᱵᱟᱝ ᱵᱟᱲᱟᱭ ᱟᱠᱟᱱᱟ᱾ ᱦᱳᱭ᱾ ᱡᱮ ᱯᱟᱱᱚᱢᱩᱱᱤ ᱯᱨᱚᱰᱟᱠᱥᱚᱱ ᱪᱮᱱᱮᱞ ᱨᱮᱜᱮ ᱦᱟᱸᱜ ᱧᱟᱢᱚᱜᱼᱟ᱾ ᱦᱟᱯᱮ, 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 ᱦᱮᱸ᱾ ᱫᱩᱥᱨᱟᱹ, ᱫᱩᱥᱨᱟᱹ᱾ ᱮ ᱵᱟᱯ ᱨᱮ᱾ ᱱᱟ, ᱱᱟ, ᱠᱟᱛᱷᱟ ᱛᱟᱞᱟᱨᱮ ᱠᱷᱩᱜᱟᱭ, ᱫᱟᱜ ᱮ ᱧᱩᱭᱟ, ᱪᱤᱠᱟᱹᱭᱟ, ᱚᱱᱟ ᱠᱷᱟᱱ ᱜᱮᱛᱚ ᱟᱹᱰᱤ ᱢᱩᱥᱠᱤᱞᱤᱧ ᱵᱩᱡᱷᱟᱹᱣᱟ᱾ ᱢᱤᱫ ᱦᱚᱲᱮ ᱟᱛᱮᱱᱮᱜᱼᱟᱭ, ᱢᱤᱫ ᱦᱚᱲ ᱛᱟᱞᱟᱨᱮᱢ ᱰᱤᱥᱴᱟᱵᱮᱭᱟ᱾ ᱦᱮᱸ? ᱦᱳᱭ, ᱦᱳᱭ, ᱤᱠᱟᱹᱧ ᱠᱷᱚᱡᱚᱜᱼᱟ, ᱤᱠᱟᱹᱧ᱾ ᱤᱠᱟᱹ ᱠᱷᱚᱡᱚᱜ, ᱵᱮᱥ ᱴᱷᱤᱠ ᱠᱷᱚᱡᱚᱜ ᱢᱮ᱾ ᱤᱠᱟᱹᱧ ᱠᱷᱚᱡᱚᱜᱼᱟ, ᱰᱤᱥᱴᱟᱵ ᱠᱟᱜ ᱛᱤᱧ᱾ ᱟᱪᱪᱷᱟ, ᱴᱷᱤᱠ ᱜᱮᱭᱟ᱾ ᱢᱟ, ᱞᱟᱹᱭ ᱢᱮ᱾ ᱛᱚ ᱡᱤᱱᱤᱥ ᱦᱩᱭᱩᱜ ᱠᱟᱱᱟ, ᱱᱚᱣᱟ ᱫᱚ ᱟᱹᱞᱤᱧ ᱥᱟᱞᱟᱜ ᱫᱚ ᱵᱟᱝᱟ, ᱟᱹᱰᱤ ᱜᱟᱱ ᱦᱚᱲ ᱥᱟᱞᱟᱜ ᱱᱚᱝᱠᱟ ᱜᱷᱚᱴᱚᱱᱟ ᱜᱷᱚᱴᱟᱜ ᱠᱟᱱᱟ᱾ ᱥᱟᱹᱨᱤ ᱥᱮ ᱵᱟᱝᱟ? ᱟᱹᱰᱤ ᱜᱟᱱ ᱦᱚᱲ ᱥᱟᱞᱟᱜ ᱚᱠᱟ ᱞᱮᱠᱟ ᱜᱷᱚᱴᱚᱱᱟ ᱜᱷᱚᱴᱟᱜ ᱠᱟᱱᱟ, ᱱᱟᱣᱟ ᱱᱟᱣᱟ ᱯᱨᱚᱰᱭᱩᱥᱚᱨ ᱡᱚᱠᱷᱚᱱ ᱠᱚ ᱚᱰᱚᱠᱚᱜ ᱠᱟᱱᱟ, ᱱᱟᱣᱟ ᱯᱩᱭᱥᱟᱹ ᱠᱷᱚᱨᱪᱚ ᱠᱟᱛᱮᱫ, 1 ᱞᱟᱠᱷ ᱴᱟᱠᱟ ᱠᱷᱚᱨᱪᱚ ᱠᱟᱛᱮᱫ, 50,000 ᱠᱷᱚᱨᱪᱚ ᱠᱟᱛᱮᱫ ᱡᱚᱠᱷᱚᱱ ᱢᱤᱫᱴᱟᱝ ᱟᱞᱵᱟᱢ ᱠᱚ ᱵᱮᱱᱟᱣᱮᱫᱼᱟ, ᱤᱱᱟᱹ ᱛᱟᱭᱚᱢ 5 ᱫᱤᱱ 6 ᱫᱤᱱ ᱯᱚᱨᱮ, ᱢᱟᱱᱮ ᱯᱩᱭᱥᱟᱹ ᱧᱟᱢ ᱢᱟᱲᱟᱝ ᱨᱮᱜᱮ ᱡᱩᱫᱤ ᱠᱚᱯᱤᱨᱟᱭᱤᱴᱚᱜ ᱠᱟᱱᱟ ᱵᱷᱤᱰᱤᱭᱳ, ᱡᱚᱠᱷᱚᱱ ᱩᱱᱠᱩ ᱯᱷᱨᱟᱥᱴᱨᱮᱥᱚᱱ ᱨᱮᱠᱚ ᱥᱮᱱᱚᱜ ᱠᱟᱱᱟ, ᱰᱤᱯᱨᱮᱥᱚᱱ ᱨᱮᱠᱚ ᱥᱮᱱᱚᱜ ᱠᱟᱱᱟ, ᱩᱱᱠᱩ ᱴᱟᱴᱠᱟ ᱪᱤᱱᱛᱟᱹ ᱠᱚ ᱵᱩᱡᱷᱟᱹᱣᱮᱫᱼᱟ, ᱪᱮᱫ ᱞᱮ ᱪᱤᱠᱟᱹᱭᱟ, ᱪᱮᱫ ᱵᱟᱝ, ᱟᱞᱮᱭᱟᱜ ᱵᱷᱤᱰᱤᱭᱳ ᱠᱚᱯᱤᱨᱟᱭᱤᱴ ᱮᱱᱟ, ᱪᱤᱠᱟᱹᱭᱮᱱᱟ, ᱦᱮᱸ ᱥᱮ ᱵᱟᱝᱟ? ᱚᱱᱟ ᱠᱷᱟᱹᱛᱤᱨ ᱟᱹᱞᱤᱧ ᱫᱚ ᱱᱤᱱᱟᱹᱜ ᱠᱟᱛᱷᱟ ᱞᱤᱧ ᱞᱟᱹᱭᱟ, ᱟᱞᱚᱯᱮ ᱟᱹᱲᱤᱥᱚᱜᱼᱟ, ᱟᱞᱚᱯᱮ ᱠᱟᱹᱦᱤᱥ ᱛᱟᱯᱮᱭᱟ ᱢᱚᱱᱮ, ᱵᱟᱥ᱾ ᱰᱤᱯᱨᱮᱥᱚᱱ ᱨᱮ ᱟᱞᱚᱯᱮ ᱥᱮᱱᱚᱜᱼᱟ, ᱢᱚᱱᱮ ᱠᱮᱴᱮᱡ ᱛᱟᱯᱮ, ᱠᱚᱯᱤᱨᱟᱭᱤᱴ ᱟᱠᱟᱱᱟ ᱛᱚ, ᱡᱮᱦᱮᱛᱩ ᱟᱯᱮ ᱠᱟᱱᱟ ᱯᱮ ᱚᱨᱤᱡᱤᱱᱟᱞ ᱠᱚᱱᱴᱮᱱᱴ ᱠᱨᱤᱭᱮᱴᱚᱨ, ᱵᱷᱤᱰᱤᱭᱳ ᱟᱞᱚᱯᱮ ᱰᱤᱞᱤᱴᱟ, ᱟᱞᱚᱯᱮ ᱵᱚᱛᱚᱨᱚᱜᱼᱟ, ᱵᱷᱤᱰᱤᱭᱳ ᱟᱞᱚᱯᱮ ᱰᱤᱞᱤᱴᱟ᱾ ᱵᱷᱤᱰᱤᱭᱳ ᱡᱩᱫᱤ ᱯᱮ ᱰᱤᱞᱤᱴ ᱠᱮᱜᱼᱟ, ᱛᱚᱵᱮ ᱯᱨᱚᱢᱟᱬᱚᱜᱼᱟ ᱟᱢ ᱜᱮ ᱠᱟᱱᱟᱢ ᱠᱩᱢᱵᱽᱲᱩ ᱫᱚ, ᱚᱱᱟ ᱠᱷᱟᱹᱛᱤᱨ ᱵᱷᱤᱰᱤᱭᱳᱢ ᱰᱤᱞᱤᱴ ᱠᱮᱜᱼᱟ᱾ ᱛᱚ ᱟᱡ ᱠᱟᱱᱟᱭ ᱠᱩᱢᱵᱽᱲᱩ, ᱩᱱᱤ ᱤᱧᱟᱹᱜ ᱵᱷᱤᱰᱤᱭᱳᱭ ᱤᱫᱤ ᱠᱟᱜᱼᱟᱭ, ᱚᱱᱟ ᱠᱷᱟᱹᱛᱤᱨ ᱠᱚᱯᱤᱨᱟᱭᱤᱴ ᱩᱞᱴᱟᱹ ᱤᱧᱮ ᱵᱷᱮᱡᱟ ᱠᱟᱣᱫᱤᱧᱟᱭ, ᱢᱮᱱᱫᱚ ᱩᱱᱤ ᱠᱟᱱᱟᱭ ᱠᱩᱢᱵᱽᱲᱩ, ᱤᱧ ᱫᱚ ᱵᱟᱹᱧ ᱵᱚᱛᱚᱨᱚᱜᱼᱟ᱾ ᱢᱮᱱᱫᱚ ᱡᱟᱦᱟᱸ ᱛᱤᱱ ᱚᱠᱛᱚ ᱜᱮ ᱡᱩᱫᱤ ᱚᱱᱠᱟᱱᱟᱜ ᱮᱴᱠᱮᱴᱚᱬᱮ ᱦᱩᱭᱩᱜ ᱠᱟᱱᱟ ᱡᱟᱦᱟᱸᱭ ᱠᱚ ᱥᱟᱞᱟᱜ, ᱟᱞᱚᱯᱮ ᱵᱚᱛᱚᱨᱚᱜ ᱛᱟᱵᱚᱱᱟ᱾ ᱟᱹᱞᱤᱧ ᱦᱚᱸ ᱚᱱᱠᱟ ᱜᱮ ᱵᱟᱝ ᱵᱚᱛᱚᱨ ᱠᱟᱛᱮ ᱟᱹᱞᱤᱧ ᱞᱤᱧ ᱠᱚᱢᱯᱞᱮᱱ ᱠᱮᱜᱼᱟ᱾ ᱤᱱᱟᱹ ᱛᱟᱭᱚᱢ ᱟᱹᱞᱤᱧ ᱞᱤᱧ ᱵᱟᱰᱟᱭ ᱛᱟᱦᱮᱸᱜᱼᱟ, ᱪᱮᱫᱟᱜ ᱥᱮ ᱟᱹᱞᱤᱧ ᱠᱟᱱᱟᱞᱤᱧ ᱚᱨᱤᱡᱤᱱᱟᱞ ᱠᱚᱱᱴᱮᱱᱴ ᱠᱨᱤᱭᱮᱴᱚᱨ, ᱢᱮᱱᱫᱚ ᱟᱹᱞᱤᱧ ᱜᱮ ᱦᱟᱸᱜ ᱞᱤᱧ ᱧᱟᱢ ᱨᱩᱣᱟᱹᱲᱟ᱾ ᱩᱱᱤ ᱫᱚ ᱦᱟᱸᱜ ᱵᱟᱝ ᱠᱟᱱᱟᱭ᱾ ᱩᱱᱤ ᱚᱠᱛᱚ ᱠᱚ ᱮᱢᱟᱫᱮ ᱛᱟᱦᱮᱸᱜᱼᱟ ᱰᱚᱠᱩᱢᱮᱱᱴ ᱥᱟᱵᱢᱤᱴ ᱵᱟᱠᱷᱨᱟ᱾ ᱡᱩᱫᱤ ᱟᱢ ᱠᱟᱱᱟᱢ ᱚᱨᱤᱡᱤᱱᱟᱞ ᱠᱚᱱᱴᱮᱱᱴ ᱠᱨᱤᱭᱮᱴᱚᱨ, ᱛᱚᱵᱮ ᱰᱚᱠᱩᱢᱮᱱᱴ ᱥᱟᱵᱢᱤᱴ ᱢᱮ, ᱯᱨᱩᱯᱷ ᱢᱮ ᱡᱮ ᱚᱱᱟ ᱡᱤᱱᱤᱥ ᱫᱚ ᱟᱢᱟᱜ ᱠᱟᱱᱟ᱾ ᱩᱱᱠᱩ ᱤᱭᱩᱴᱩᱵᱽ ᱵᱟᱞᱟ ᱠᱚ ᱧᱮᱞᱟ ᱚᱠᱚᱭ ᱯᱷᱟᱥᱴ ᱮ ᱟᱯᱞᱳᱰ ᱠᱟᱜᱼᱟᱭ᱾ ᱛᱚ ᱯᱩᱭᱞᱩ 1 ᱥᱮᱠᱮᱱᱰ ᱦᱚᱸ ᱡᱩᱫᱤ ᱢᱟᱲᱟᱝ ᱡᱟᱦᱟᱸᱭ ᱟᱯᱞᱳᱰᱟᱭ ᱤᱭᱩᱴᱩᱵᱽ ᱨᱮ, ᱛᱚᱵᱮ ᱫᱚ ᱩᱱᱤᱭᱟᱜ ᱠᱟᱱᱟ ᱚᱨᱤᱡᱤᱱᱟᱞ ᱢᱮᱱᱛᱮ ᱠᱚ ᱵᱷᱟᱹᱵᱤᱭᱟ᱾ ᱛᱚ ᱟᱹᱞᱤᱧ ᱢᱟᱲᱟᱝ ᱞᱤᱧ ᱟᱯᱞᱳᱰ ᱠᱟᱜᱼᱟ, ᱛᱷᱚᱢᱵᱱᱮᱞ ᱠᱚ, ᱥᱮᱨᱮᱧ ᱠᱚ ᱡᱷᱚᱛᱚᱭ ᱠᱚᱯᱤ ᱠᱟᱜ, ᱢᱟᱱᱮ ᱩᱱᱤ ᱫᱚᱭ ᱛᱟᱭᱚᱢ ᱜᱮᱭᱟᱭ᱾ ᱛᱟᱭᱚᱢ ᱜᱮᱭᱟᱭ ᱛᱚ᱾ ᱛᱚ ᱟᱨ ᱢᱤᱫ ᱠᱟᱛᱷᱟ ᱞᱤᱧ ᱞᱟᱹᱭᱟ, 1 RPM ᱫᱚ ᱟᱹᱞᱤᱧ ᱫᱚᱞᱤᱧ ᱵᱷᱟᱹᱵᱤᱭᱮᱜᱼᱟ ᱱᱩᱠᱩ ᱠᱚᱫᱚ ᱟᱵᱚ ᱵᱷᱤᱛᱤᱨ ᱨᱮᱱ ᱚᱠᱚᱭ ᱠᱟᱱ ᱛᱟᱨ ᱪᱚᱠᱚ, ᱪᱮᱫᱟᱜ ᱥᱮ ᱱᱩᱠᱩ ᱱᱚᱣᱟ ᱠᱚ ᱵᱤᱥᱚᱭ ᱛᱮ ᱠᱤᱪᱷᱩ ᱜᱟᱱ ᱠᱚ ᱵᱟᱰᱟᱭᱟ, ᱟᱵᱚ ᱵᱷᱤᱛᱤᱨ ᱨᱮᱱ ᱦᱚᱲ ᱜᱮ ᱦᱟᱸᱜ ᱚᱠᱚᱭ ᱛᱟᱨ ᱚᱱᱠᱟ ᱠᱚᱯᱤᱨᱟᱭᱤᱴ ᱠᱚᱫᱚ ᱠᱚ ᱵᱷᱮᱡᱟ ᱟᱵᱚᱱ ᱠᱟᱱᱟ᱾ ᱮᱴᱟᱜ ᱨᱮᱱ ᱫᱚ ᱦᱟᱸᱜ ᱠᱚ ᱵᱟᱝ ᱠᱟᱱ ᱞᱮᱠᱟᱧ ᱯᱚᱨᱚᱠᱮᱜᱼᱟ, ᱢᱟᱱᱮ ᱵᱟᱦᱨᱮ ᱫᱤᱥᱚᱢ ᱠᱚᱨᱮᱱ ᱫᱚ᱾ ᱱᱩᱠᱩ ᱫᱚ ᱟᱵᱚ ᱵᱷᱤᱛᱤᱨ ᱨᱮᱱ ᱚᱱᱟ ᱥᱴᱩᱰᱤᱭᱳ ᱠᱚ ᱥᱟᱞᱟᱜ ᱞᱤᱝᱠ ᱛᱟᱦᱮᱱ ᱠᱟᱱᱟ ᱟᱨ ᱵᱟᱝ ᱥᱤᱝᱜᱚᱨ ᱠᱚ ᱥᱟᱞᱟᱜ ᱞᱤᱝᱠ ᱛᱟᱦᱮᱱ ᱠᱟᱱᱟ, ᱚᱱᱠᱟ ᱠᱟᱛᱮᱫ ᱠᱚ ᱦᱳᱭᱛᱳ ᱠᱤᱪᱷᱩ ᱜᱟᱱ ᱮᱴᱠᱮᱴᱚᱬᱮ ᱠᱚ ᱥᱤᱨᱡᱟᱹᱣᱮᱜᱼᱟ᱾ ᱛᱚ ᱡᱩᱫᱤ ᱚᱱᱠᱟ ᱢᱮᱫ ᱞᱩᱛᱩᱨ ᱠᱚᱨᱮ ᱯᱮ ᱵᱟᱲᱟᱭ ᱫᱟᱲᱮᱭᱟᱜᱼᱟ ᱱᱩᱭ ᱦᱚᱲ ᱠᱟᱱᱟᱭ, ᱰᱤᱠᱞᱟᱨ ᱛᱟᱵᱚᱱ ᱯᱮ, ᱤᱱᱟᱹ ᱠᱷᱟᱱ ᱫᱚ ᱩᱱᱤ ᱡᱟᱦᱟᱱᱟᱜ ᱜᱮ ᱢᱤᱫᱴᱟᱝ ᱩᱱᱤᱭᱟᱜ ᱵᱚᱱ ᱵᱮᱵᱚᱥᱛᱷᱟ ᱧᱚᱜᱟ᱾ ᱦᱳᱭ, ᱦᱳᱭ᱾ ᱚᱱᱟ ᱠᱟᱛᱷᱟ ᱜᱮ᱾ ᱴᱷᱤᱠ ᱜᱮᱭᱟ, ᱛᱚᱵᱮ ᱱᱚᱜᱼᱚᱭ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱱᱚᱣᱟ ᱜᱮ, ᱟᱯᱮ ᱠᱚᱞᱤᱧ ᱵᱟᱰᱟᱭ ᱦᱚᱪᱚ ᱠᱮᱫ ᱯᱮ ᱛᱟᱵᱚᱱᱟ ᱡᱮ ᱟᱹᱞᱤᱧ ᱫᱚ ᱦᱟᱸᱜ ᱚᱱᱟ ᱯᱟᱱᱚᱢᱚᱬᱤ ᱯᱨᱚᱰᱟᱠᱥᱚᱱ ᱠᱷᱚᱱ ᱠᱚᱯᱤᱨᱟᱭᱤᱴ ᱫᱚ ᱦᱟᱴᱟᱣ ᱟᱠᱟᱱᱟ᱾ ᱱᱤᱛ ᱫᱚ ᱦᱟᱸᱜ ᱴᱷᱤᱠ ᱜᱮᱭᱟ, ᱳᱠᱮ ᱜᱮᱭᱟ᱾ ᱟᱨ ᱧᱮᱞ ᱛᱟᱵᱚᱱ ᱯᱮ ᱵᱮᱥ ᱧᱚᱜ᱾ ᱟᱨ ᱡᱟᱦᱟᱸᱭ ᱠᱚ ᱥᱟᱞᱟᱜ ᱡᱩᱫᱤ ᱱᱚᱝᱠᱟᱱ ᱮᱴᱠᱮᱴᱚᱬᱮ ᱦᱩᱭᱩᱜ ᱠᱟᱱᱟ, ᱛᱚᱵᱮ ᱫᱚ ᱱᱚᱣᱟ ᱵᱟᱠᱷᱨᱟ ᱦᱚᱨ ᱯᱟᱸᱡᱟᱭ ᱛᱟᱵᱚᱱ ᱯᱮ, ᱪᱤᱠᱟᱹᱛᱮ ᱥᱚᱢᱟᱫᱷᱟᱱᱚᱜᱼᱟ᱾ ᱟᱨ ᱟᱹᱞᱤᱧ ᱢᱟ ᱦᱟᱸᱜ ᱥᱚᱢᱟᱫᱷᱟᱱ ᱨᱮᱱᱟᱜ ᱦᱚᱨ ᱢᱟᱞᱤᱧ ᱫᱮᱠᱷᱟᱣᱟᱫ ᱯᱮᱭᱟ, ᱚᱱᱟ ᱯᱮ ᱟᱯᱱᱟᱨ ᱫᱟᱲᱮᱭᱟᱜᱼᱟ᱾ ᱡᱩᱫᱤ ᱮᱴᱠᱮᱴᱚᱬᱮ ᱯᱮ ᱵᱩᱡᱷᱟᱹᱣ ᱠᱷᱟᱱ, ᱟᱹᱞᱤᱧ ᱥᱟᱞᱟᱜ ᱯᱮ ᱠᱚᱱᱴᱟᱠᱴ ᱫᱟᱲᱮᱭᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾